ᱪᱚᱴ ᱥᱮᱨᱢᱟ ᱞᱟᱯᱷᱟᱝ ᱠᱷᱚᱱ ᱫᱷᱟᱹᱨᱛᱤ ᱯᱩᱨᱤ ᱠᱚᱭᱚᱜ ᱟᱬᱜᱚ, ᱦᱚᱴᱚᱜ ᱞᱤᱰᱩᱨ ᱵᱚᱦᱚᱜ ᱛᱤᱨᱩᱵ, ᱥᱟᱱᱟᱢ ᱠᱚ ᱤᱧ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱢᱟᱝ ᱨᱮ ᱟᱹᱨᱥᱤ ᱞᱮᱠᱟ ᱡᱷᱟᱞᱠᱟᱜ ᱠᱟᱱᱟ ᱱᱚᱣᱟ ᱤᱧᱟᱹᱜ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚ, ᱛᱮᱦᱮᱧ ᱫᱚ ᱤᱧᱟᱹᱜ ᱱᱚᱣᱟ ᱪᱮᱱᱮᱞ ᱦᱚᱛᱮᱛᱮ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ, ᱵᱮᱨᱮᱞ ᱫᱟᱜ ᱵᱮᱥᱟ ᱪᱮ ᱵᱮᱥᱟ ᱦᱟᱺᱰᱤ? ᱥᱟᱞᱠᱷᱟᱱ ᱢᱩᱨᱢᱩᱣᱟᱜ ᱵᱮᱨᱮᱞ ᱫᱟᱜ ᱵᱮᱥᱟ ᱪᱮ ᱤᱧᱟᱹᱜ ᱯᱤᱞᱪᱩ ᱨᱟᱥᱟ ᱦᱟᱺᱰᱤ ᱵᱮᱥᱟ? ᱛᱚᱵᱮ ᱫᱮᱞᱟ ᱵᱚ ᱟᱸᱡᱚᱢ ᱞᱮᱯᱮ ᱛᱟᱵᱚ᱾ ᱡᱟᱱᱟᱢᱮᱱᱟᱭ ᱦᱟᱺᱰᱤ ᱨᱮ, ᱡᱩᱣᱟᱹᱱᱮᱱᱟᱭ ᱦᱟᱺᱰᱤ ᱨᱮ, ᱵᱟᱨ ᱚᱲᱟᱜ ᱮ ᱢᱤᱫ ᱚᱲᱟᱜ ᱠᱮᱜᱼᱟ ᱚᱱᱟ ᱯᱤᱞᱪᱩ ᱨᱟᱥᱟ ᱦᱟᱺᱰᱤ ᱜᱮ᱾ ᱦᱟᱺᱰᱤ ᱨᱮᱱᱟᱜ ᱵᱟᱹᱲᱤᱡ ᱵᱟᱝ ᱛᱟᱦᱮᱸ ᱠᱟᱱᱟ, ᱦᱟᱺᱰᱤ ᱨᱮᱱᱟᱜ ᱫᱩᱥᱤ ᱫᱳᱥ ᱵᱟᱝ ᱛᱟᱦᱮᱸ ᱠᱟᱱᱟ᱾ ᱡᱚᱠᱷᱚᱱ ᱵᱷᱚᱸᱡᱽ ᱫᱤᱥᱚᱢ ᱨᱮ ᱥᱟᱞᱠᱷᱟᱱ ᱢᱩᱨᱢᱩ ᱮᱢᱯᱤ ᱦᱩᱸᱰᱟᱹᱭ ᱯᱟᱲᱟᱣᱮᱱᱟ, ᱮᱱᱛᱮ ᱨᱮᱦᱚᱸ ᱟᱡᱟᱜ ᱢᱚᱪᱟ ᱠᱷᱚᱱ ᱦᱟᱺᱰᱤ ᱨᱮᱱᱟᱜ ᱵᱟᱹᱲᱤᱡ ᱠᱟᱛᱷᱟ ᱢᱤᱫ ᱢᱚᱪᱟ ᱠᱟᱛᱷᱟ ᱦᱚᱸ ᱵᱟᱭ ᱥᱮ ᱚᱰᱚᱠ ᱞᱮᱱᱟ᱾ ᱢᱮᱱᱠᱷᱟᱱ ᱛᱮᱦᱮᱧ ᱟᱥᱟ ᱨᱮᱱᱟᱜ ᱰᱷᱚᱰᱟ ᱨᱮ ᱥᱟᱞᱠᱷᱟᱱ ᱢᱩᱨᱢᱩᱣᱟᱜ ᱫᱷᱩᱛᱤ ᱛᱚᱞᱚᱝ ᱟᱧᱪᱟᱨ ᱡᱚᱵᱮᱭᱮᱱ ᱠᱷᱟᱱ, ᱟᱡᱟᱜ ᱟᱹᱫᱷᱩᱲ ᱚᱠᱛᱚ ᱨᱮ ᱯᱩᱞᱥᱩ ᱢᱮᱫ ᱛᱮ, ᱟᱡᱟᱜ ᱯᱩᱞᱥᱩ ᱢᱮᱫ ᱛᱮ ᱦᱟᱺᱰᱤ ᱨᱮᱱᱟᱜ ᱵᱟᱹᱲᱤᱡ ᱯᱩᱥᱴᱟᱹᱣ ᱥᱟᱺᱦᱤᱡ ᱮ ᱧᱮᱞ ᱧᱟᱢ ᱠᱮᱜᱼᱟ᱾ ᱚᱱᱟ ᱦᱤᱥᱟᱹᱵ ᱛᱮᱜᱮ ᱦᱟᱺᱰᱤ ᱫᱚ ᱥᱚᱢᱟᱡᱽ ᱠᱷᱚᱱ ᱥᱟᱦᱟ ᱠᱟᱛᱮ ᱵᱮᱞ ᱫᱟᱜ ᱛᱮ ᱵᱤᱦᱟ ᱵᱟᱯᱞᱟ, ᱵᱷᱟᱸᱰᱟᱱ ᱠᱩᱸᱰᱟᱹᱱ ᱛᱚᱨᱟᱜ ᱢᱟ ᱢᱮᱱᱛᱮ ᱱᱚᱣᱟ ᱠᱟᱛᱷᱟᱭ ᱢᱮᱱ ᱠᱮᱜᱼᱟ᱾ ᱟᱥᱟ ᱠᱷᱚᱱᱟᱜ ᱟᱸᱡᱽᱞᱮ ᱟᱹᱜᱩ ᱴᱟᱠᱟᱛᱮ ᱥᱟᱞᱠᱷᱟᱱ ᱢᱩᱨᱢᱩ ᱥᱟᱸᱜᱮ ᱜᱟᱫᱮᱞ ᱜᱚᱴ ᱵᱮᱱᱟᱣ ᱨᱮᱱᱟᱜ ᱮ ᱠᱩᱨᱩᱢᱩᱴᱩ ᱠᱮᱜᱼᱟ᱾ ᱟᱨ ᱦᱟᱺᱰᱤ ᱫᱚ ᱵᱟᱹᱲᱤᱡ ᱜᱮᱭᱟ, ᱦᱟᱺᱰᱤ ᱫᱚ ᱥᱚᱢᱟᱡᱽ ᱠᱷᱚᱱ ᱥᱟᱦᱟ ᱜᱮ ᱫᱚᱨᱠᱟᱨ ᱠᱟᱱᱟ ᱪᱮ ᱞᱟᱹᱠᱛᱤ ᱠᱟᱱᱟ, ᱱᱚᱣᱟ ᱢᱮᱱ ᱠᱟᱛᱮ ᱟᱡᱨᱤᱱ ᱠᱟᱹᱢᱤᱭᱟᱱ ᱠᱚᱭ ᱞᱟᱹᱭ ᱵᱩᱡᱷᱟᱹᱣ ᱟᱠᱚ ᱠᱟᱱᱟ᱾ ᱟᱨ ᱟᱡᱨᱤᱱ ᱜᱟᱫᱮᱞ ᱠᱟᱹᱢᱤᱭᱟᱹ ᱠᱚᱦᱚᱸ ᱱᱚᱣᱟ ᱠᱟᱛᱷᱟ ᱨᱮ ᱥᱟᱹᱨᱤ ᱠᱟᱛᱮ ᱡᱟᱢᱜᱩᱲᱤᱭᱟᱹ ᱟᱹᱛᱩ ᱥᱟᱶᱛᱮ ᱛᱤᱱᱟᱹᱜ ᱜᱟᱱ ᱟᱹᱛᱩ ᱠᱚᱨᱮ ᱪᱚ ᱵᱮᱞ ᱫᱟᱜ ᱛᱮ ᱵᱟᱯᱞᱟ ᱠᱚ ᱥᱟᱨ ᱥᱟᱹᱜᱩᱱ ᱟᱨ ᱠᱚ ᱛᱚᱨᱟᱣ ᱟᱹᱜᱩ ᱠᱮᱜᱼᱟ᱾ ᱛᱚᱵᱮ ᱦᱟᱺᱰᱤ ᱤᱫᱤ ᱠᱟᱛᱮ ᱟᱸᱡᱚᱢ ᱛᱟᱵᱚ ᱯᱮ ᱥᱟᱞᱠᱷᱟᱱ ᱢᱩᱨᱢᱩᱣᱟᱜ ᱚᱠᱟ ᱞᱮᱠᱟ ᱢᱮᱱ᱾ ᱦᱟᱺᱰᱤ ᱫᱚ ᱵᱚᱭᱦᱟ ᱵᱚᱭᱦᱟᱭ ᱵᱟᱯᱞᱟ ᱦᱚᱪᱚ ᱢᱮᱭᱟ᱾ ᱪᱤᱠᱟᱹᱛᱮ ᱯᱤᱞᱪᱩ ᱦᱟᱲᱟᱢ ᱯᱤᱞᱪᱩ ᱵᱩᱰᱷᱤ ᱦᱟᱺᱰᱤ ᱧᱩ ᱠᱟᱛᱮ ᱜᱮ ᱟᱹᱠᱤᱱᱟᱜ ᱵᱚᱭᱦᱟ ᱥᱟᱹᱜᱟᱹᱭ ᱵᱚᱫᱚᱞ ᱞᱮᱱᱟ᱾ ᱦᱟᱺᱰᱤ ᱧᱩ ᱛᱮᱜᱮ ᱦᱚᱲ ᱠᱚ ᱨᱟᱺᱰᱤᱜ ᱠᱟᱱᱟ᱾ ᱦᱟᱺᱰᱤ ᱱᱤᱥᱟᱹ ᱜᱮ ᱵᱚᱭᱦᱟ ᱵᱚᱭᱦᱟ ᱛᱟᱞᱟᱨᱮ ᱦᱤᱸᱥᱟᱹᱭ ᱚᱢᱚᱱᱮᱜᱼᱟ᱾ ᱦᱟᱺᱰᱤ ᱜᱮ ᱟᱵᱚᱣᱟᱜ ᱥᱚᱢᱟᱡᱽ ᱥᱟᱶᱛᱟ ᱛᱟᱭᱚᱢ ᱥᱮᱫ ᱮ ᱚᱨ ᱨᱩᱣᱟᱹᱲᱮᱜᱼᱟ᱾ ᱟᱨ ᱦᱟᱺᱰᱤ ᱜᱮ ᱟᱵᱚᱣᱟᱜ ᱡᱟᱹᱛᱤ ᱫᱷᱚᱨᱚᱢ ᱡᱚᱛᱚᱭ ᱩᱱᱩᱢ ᱟᱸᱜᱮᱱᱮᱜᱼᱟ᱾ ᱟᱨᱦᱚᱸ ᱱᱚᱝᱠᱟ ᱜᱮ ᱟᱹᱰᱤᱜᱟᱱ ᱥᱟᱞᱠᱷᱟᱱ ᱢᱩᱨᱢᱩ ᱦᱟᱺᱰᱤ ᱵᱟᱹᱲᱤᱡ ᱨᱮᱱᱟᱜ ᱠᱟᱛᱷᱟᱭ ᱦᱮᱲᱦᱮᱫ ᱛᱩᱢᱟᱹᱞ ᱧᱟᱢ ᱟᱠᱟᱫᱼᱟ᱾ ᱦᱟᱺᱰᱤ ᱫᱚ ᱵᱟᱹᱲᱤᱡ ᱠᱷᱚᱱ ᱵᱟᱹᱲᱤᱡ ᱜᱮᱭᱟ ᱢᱮᱱᱛᱮ ᱥᱟᱞᱠᱷᱟᱱ ᱢᱩᱨᱢᱩᱭ ᱢᱮᱱ ᱵᱩᱴᱟᱹ ᱟᱠᱟᱫᱼᱟ᱾ ᱟᱨ ᱦᱟᱺᱰᱤ ᱵᱚᱫᱚᱞ ᱥᱟᱞᱠᱷᱟᱱ ᱵᱮᱨᱮᱞ ᱫᱟᱜ ᱮ ᱥᱟᱢᱟᱝ ᱚᱪᱚᱭᱮᱫ ᱠᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱫᱚ᱾ ᱥᱟᱱᱟᱢ ᱵᱚᱭᱦᱟ ᱢᱤᱥᱤ ᱠᱚ, ᱱᱚᱜᱼᱚᱭ ᱯᱮ ᱟᱸᱡᱚᱢ ᱠᱮᱫ ᱛᱟᱵᱚᱱᱟ ᱦᱟᱺᱰᱤ ᱨᱮᱱᱟᱜ ᱵᱟᱹᱲᱤᱡ᱾ ᱛᱚᱵᱮ ᱥᱟᱱᱟᱢ ᱵᱚᱭᱦᱟ ᱢᱤᱥᱤ ᱠᱚ, ᱱᱤᱛᱚᱜ ᱫᱚ ᱟᱸᱡᱚᱢ ᱛᱟᱵᱚ ᱯᱮ ᱫᱟᱜ ᱨᱮᱱᱟᱜ ᱠᱟᱛᱷᱟ᱾ ᱫᱟᱜ ᱢᱮᱱ ᱞᱮᱠᱷᱟᱱ ᱚᱠᱟ ᱫᱟᱜ ᱵᱚ ᱵᱩᱡᱷᱟᱹᱣᱟ? ᱠᱩᱧ ᱫᱟᱜ, ᱰᱷᱮᱠᱚᱡ ᱰᱷᱟᱝᱠᱚᱲ ᱫᱟᱜ, ᱱᱟᱹᱭ ᱫᱟᱜ, ᱜᱟᱰᱟ ᱫᱟᱜ, ᱜᱚᱲᱟ ᱨᱮᱱᱟᱜ ᱠᱟᱰᱟ ᱰᱟᱹᱝᱨᱤ ᱜᱟᱹᱭ ᱫᱟᱜ, ᱪᱮ ᱟᱦᱟᱨ ᱯᱩᱠᱷᱨᱤ ᱰᱷᱚᱰᱟ ᱜᱟᱹᱰᱭᱟᱹ ᱨᱮᱱᱟᱜ ᱫᱟᱜ᱾ ᱱᱚᱣᱟ ᱫᱚ ᱟᱡ ᱨᱤᱱ ᱪᱮᱞᱟ ᱦᱚᱸ ᱵᱟᱭ ᱞᱟᱹᱭ ᱟᱠᱟᱫ ᱠᱚᱣᱟ, ᱪᱮ ᱵᱟᱭ ᱞᱟᱹᱭ ᱵᱩᱴᱟᱹ ᱟᱠᱟᱫ ᱠᱚᱣᱟ᱾ ᱟᱨ ᱱᱚᱣᱟ ᱞᱟᱹᱞᱟᱹᱭ ᱱᱩᱭ ᱥᱟᱞᱠᱷᱟᱱ ᱢᱩᱨᱢᱩ ᱵᱟᱭ ᱩᱭᱦᱟᱹᱨ ᱟᱠᱟᱫᱼᱟ ᱡᱮ ᱚᱠᱟ ᱫᱟᱜ ᱟᱡ ᱨᱤᱱ ᱥᱚᱝᱜᱚᱴᱷᱚᱱ ᱨᱤᱱ ᱪᱮᱞᱟ ᱪᱮ ᱠᱟᱹᱢᱤᱭᱟᱹ ᱠᱚᱫᱚ ᱠᱚ ᱪᱚᱰᱚᱨᱟ ᱢᱮᱱᱛᱮ᱾ ᱠᱷᱟᱹᱞᱤ ᱫᱟᱜ ᱢᱮᱱ ᱞᱮᱠᱷᱟᱱ ᱜᱮ ᱯᱟᱞᱮ ᱟᱠᱚᱣᱟᱜ ᱫᱚ ᱪᱚᱰᱚᱨ ᱜᱟᱱᱚᱜ ᱜᱮᱛᱟ ᱠᱚᱣᱟ᱾ ᱦᱚᱸ, ᱢᱟᱱᱟᱜ ᱠᱟᱹᱱᱟᱹᱧ, ᱫᱟᱜ ᱵᱮᱜᱚᱨ ᱟᱵᱚᱣᱟᱜ ᱪᱮᱫ ᱦᱚᱸ ᱵᱟᱭ ᱜᱟᱱᱚᱜᱼᱟ᱾ ᱚᱱᱮ ᱠᱚ ᱢᱮᱱ ᱩᱲᱤᱭᱟᱹᱛᱮ, ᱡᱚᱲᱚ ᱦᱤ ᱡᱤᱵᱚᱱᱚ, ᱫᱟᱜ ᱜᱮ ᱡᱤᱣᱤ, ᱫᱟᱜ ᱜᱮ ᱡᱤᱵᱚᱱ, ᱫᱟᱜ ᱜᱮ ᱟᱵᱚᱭ ᱵᱟᱧᱪᱟᱣ ᱵᱚᱱᱟ᱾ ᱛᱚᱵᱮ ᱥᱟᱱᱟᱢ ᱠᱚ ᱱᱚᱣᱟ ᱦᱚᱸ ᱵᱟᱲᱟᱭ ᱠᱟᱜ ᱯᱮ, ᱫᱟᱜ ᱟᱵᱚᱣᱟᱜ ᱡᱤᱣᱤ ᱦᱚᱸᱭ ᱤᱫᱤ ᱠᱮᱭᱟ, ᱡᱤᱣᱤ ᱦᱚᱸᱭ ᱤᱫᱤ ᱫᱟᱲᱮᱭᱟᱜᱼᱟ᱾ ᱱᱚᱜᱼᱚᱭ ᱧᱮᱞ ᱯᱮ, ᱱᱚᱜᱼᱚᱭ ᱧᱮᱞ ᱛᱟᱵᱚ ᱯᱮ ᱯᱷᱳᱴᱳ, ᱡᱟᱦᱟᱸ ᱫᱟᱜ ᱧᱩ ᱠᱟᱛᱮ ᱟᱵᱚ ᱵᱚ ᱵᱟᱧᱪᱟᱜ ᱠᱟᱱᱟ, ᱚᱱᱟ ᱫᱟᱜ ᱨᱮ ᱟᱵᱚᱣᱟᱜ ᱡᱤᱣᱤ ᱦᱚᱸ ᱪᱟᱞᱟᱜ ᱠᱟᱱᱟ᱾ ᱱᱚᱜᱼᱚᱭ ᱱᱚᱣᱟ ᱯᱷᱳᱴᱳ ᱧᱮᱞ ᱛᱟᱵᱚ ᱯᱮ, ᱱᱚᱜᱼᱚᱭ ᱱᱚᱣᱟ ᱯᱷᱳᱴᱳ ᱧᱮᱞ ᱯᱮ, ᱟᱨ ᱟᱯᱮ ᱦᱚᱸ ᱟᱹᱱᱤ ᱵᱷᱟᱹᱵᱤ ᱯᱮ, ᱱᱚᱣᱟ ᱵᱟᱹᱫᱽ ᱫᱷᱟᱨᱮ ᱵᱩᱞᱟᱹᱱ ᱟᱲᱮ ᱟᱦᱟᱨ ᱨᱮ ᱢᱤᱫᱴᱟᱝ ᱜᱤᱫᱽᱨᱟᱹ ᱟᱨ ᱮᱸᱜᱟᱛ ᱠᱤᱱ ᱩᱱᱩᱢ ᱜᱚᱡ ᱟᱠᱟᱱᱟ᱾ ᱪᱤᱠᱟᱹᱛᱮ? ᱪᱮᱫᱟᱜ ᱥᱮ ᱩᱱᱤ ᱜᱤᱫᱽᱨᱟᱹ ᱟᱡ ᱟᱭᱳ ᱫᱚ ᱯᱟᱭᱨᱟᱜ ᱵᱟᱭ ᱵᱟᱲᱟᱭ ᱛᱟᱦᱮᱸᱫ᱾ ᱡᱟᱦᱟᱸ ᱞᱮᱠᱟ ᱠᱤᱱ ᱞᱮᱸᱡᱮᱫ ᱧᱩᱨ ᱮᱱᱟ ᱫᱟᱜ ᱨᱮ, ᱫᱟᱜ ᱵᱷᱤᱛᱤᱨ ᱨᱮ ᱞᱮᱸᱜᱮᱫ ᱞᱮᱸᱜᱮᱫ, ᱫᱟᱜ ᱵᱷᱤᱛᱤᱨ ᱨᱮ ᱛᱤᱱᱟᱹᱜ ᱠᱚᱥᱴᱚ ᱠᱤᱱ ᱜᱚᱡ ᱮᱱᱟ, ᱚᱱᱟ ᱫᱚ ᱥᱟᱱᱟᱢ ᱠᱚᱯᱮ ᱚᱱᱩᱵᱷᱚᱵᱤ ᱫᱟᱲᱮᱭᱟᱜ ᱠᱟᱱ ᱜᱮ ᱛᱟᱵᱚᱱᱟ᱾ ᱩᱱᱤ ᱜᱤᱫᱽᱨᱟᱹ ᱤᱡ ᱮᱸᱜᱟᱛ ᱫᱚ ᱪᱮᱫ ᱫᱟᱜ ᱫᱚ ᱛᱤᱥ ᱦᱚᱸ ᱵᱟᱭ ᱧᱮᱞ ᱟᱠᱟᱫ ᱛᱮ? ᱟᱦᱟᱨ ᱯᱩᱠᱷᱨᱤ ᱨᱮ ᱪᱮᱫ ᱛᱤᱥ ᱦᱚᱸ ᱵᱟᱭ ᱩᱢ ᱟᱹᱨᱩᱵ ᱟᱠᱟᱱ ᱛᱮ? ᱟᱦᱟᱨ ᱨᱮᱱᱟᱜ ᱟᱲᱮ ᱩᱥᱩᱞ ᱨᱮᱦᱚᱸ, ᱜᱟᱹᱰᱭᱟᱹ ᱜᱟᱹᱦᱤᱨ ᱨᱮᱦᱚᱸ ᱵᱟᱧᱪᱟᱣ ᱨᱮᱱᱟᱜ ᱰᱟᱹᱨ ᱮ ᱟᱫ ᱟᱠᱟᱫ ᱪᱮᱫᱟᱜ? ᱪᱮᱫ ᱠᱷᱟᱹᱛᱤᱨ? ᱟᱡᱤᱡ ᱜᱤᱫᱽᱨᱟᱹ ᱦᱚᱸ ᱵᱟᱭ ᱵᱟᱧᱪᱟᱣ ᱫᱟᱲᱮᱭᱟᱫᱮᱭᱟ, ᱟᱡ ᱦᱚᱸ ᱵᱟᱭ ᱵᱟᱧᱪᱟᱣ ᱞᱮᱱᱟ᱾ ᱪᱮᱫᱟᱜ? ᱪᱮᱫ ᱠᱷᱟᱹᱛᱤᱨ? ᱪᱮᱫᱟᱜ ᱥᱮ ᱯᱟᱭᱨᱟᱜ ᱵᱟᱭ ᱵᱟᱰᱟᱭ ᱛᱟᱦᱮᱸᱫ᱾ ᱥᱟᱞᱠᱷᱟᱱ ᱠᱚᱠᱞᱚ ᱡᱟᱦᱟᱸ ᱫᱟᱜ ᱪᱚᱰᱚᱨ ᱠᱟᱛᱷᱟᱭ ᱞᱟᱹᱭᱮᱜᱼᱟ, ᱚᱱᱟ ᱫᱟᱜ ᱨᱮᱜᱮ ᱡᱚᱠᱷᱚᱱ ᱡᱤᱣᱤ ᱪᱟᱞᱟᱜ ᱠᱟᱱᱟ, ᱛᱚᱵᱮ ᱚᱠᱟ ᱞᱮᱠᱟᱱ ᱫᱟᱜ ᱪᱚᱰᱚᱨ ᱦᱩᱭᱩᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱫᱚ? ᱛᱚᱵᱮ ᱥᱟᱞᱠᱷᱟᱱ ᱥᱟᱶᱛᱮ ᱥᱟᱱᱟᱢ ᱵᱚᱭᱦᱟ ᱢᱤᱥᱤ ᱠᱚᱴᱷᱮᱱ ᱤᱧᱟᱹᱜ ᱠᱩᱠᱞᱤ ᱱᱚᱣᱟ ᱜᱮ ᱛᱟᱦᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱫᱚ ᱚᱠᱟ ᱞᱮᱠᱟᱱ ᱫᱟᱜ ᱪᱚᱰᱚᱨ ᱫᱚᱨᱠᱟᱨᱚᱜᱼᱟ ᱟᱨ ᱜᱟᱱᱚᱜᱼᱟ, ᱡᱟᱦᱟᱸᱛᱮ ᱡᱤᱣᱤ ᱫᱚ ᱵᱟᱭ ᱪᱟᱞᱟᱜᱼᱟ᱾ ᱟᱨ ᱱᱚᱰᱮ ᱦᱟᱺᱰᱤ ᱢᱟ ᱦᱟᱺᱰᱤ, ᱵᱟᱨ ᱞᱮᱠᱟᱱ ᱦᱟᱺᱰᱤ, ᱵᱷᱤᱛᱟᱹᱨ ᱚᱲᱟᱜ ᱨᱮ ᱪᱚᱰᱚᱨ ᱥᱟᱨᱮᱡ ᱦᱟᱺᱰᱤ ᱟᱨ ᱦᱟᱴ ᱯᱟᱛᱟ ᱨᱮ ᱠᱤᱨᱤᱧ ᱟᱹᱠᱷᱨᱤᱧ ᱛᱮ ᱧᱟᱢᱚᱜ ᱦᱟᱺᱰᱤ᱾ ᱛᱚᱵᱮ ᱱᱚᱰᱮ ᱫᱚ ᱚᱠᱟ ᱦᱟᱺᱰᱤ ᱛᱮ ᱥᱟᱶᱛᱟ ᱥᱚᱢᱟᱡᱽ ᱫᱚ ᱵᱟᱹᱲᱤᱡᱚᱜ ᱠᱟᱱᱟ, ᱱᱚᱣᱟ ᱦᱚᱸ ᱵᱷᱟᱝ ᱠᱟᱬᱟ ᱥᱟᱞᱠᱷᱟᱱ ᱢᱩᱨᱢᱩ ᱫᱚ ᱵᱷᱟᱹᱜᱤ ᱥᱟᱺᱦᱤᱡ ᱵᱟᱰᱟᱭ ᱫᱚᱨᱠᱟᱨ, ᱚᱱᱟ ᱛᱟᱭᱚᱢ ᱨᱚᱲ ᱫᱚ ᱫᱚᱨᱠᱟᱨ᱾ ᱡᱟᱦᱟᱸ ᱞᱮᱠᱟ ᱫᱟᱜ ᱨᱮ ᱯᱟᱭᱨᱟᱜ ᱵᱟᱭ ᱵᱟᱰᱟᱭ ᱠᱷᱟᱹᱛᱤᱨ ᱮᱸᱜᱟᱛᱟᱜ ᱜᱟᱹᱞᱛᱤ ᱛᱮ ᱮᱸᱜᱟ ᱦᱚᱯᱚᱱ ᱫᱟᱜ ᱨᱮᱠᱤᱱ ᱩᱱᱩᱢ ᱜᱚᱡ ᱮᱱᱟ, ᱚᱱᱠᱟᱜᱮ ᱦᱟᱺᱰᱤ ᱨᱮᱱᱟᱜ ᱵᱮᱵᱷᱟᱨ ᱦᱚᱸ ᱟᱵᱚᱨᱮᱱ ᱢᱟᱱᱣᱟ ᱵᱟᱝᱠᱚ ᱜᱟᱱᱮᱫ ᱠᱷᱟᱹᱛᱤᱨ ᱥᱟᱱᱟᱢ ᱢᱟᱱᱣᱟ ᱠᱚ ᱢᱟᱛᱟᱲᱚᱜ ᱠᱟᱱᱟ᱾ ᱚᱱᱟ ᱢᱮᱱᱛᱮ ᱪᱮᱫ ᱟᱵᱚᱣᱟᱜ ᱥᱟᱶᱛᱟ ᱥᱚᱢᱟᱡᱽ ᱨᱮᱱᱟᱜ ᱥᱮᱨᱣᱟᱢ ᱵᱚᱫᱚᱞ ᱜᱚᱫᱟ? ᱡᱟᱦᱟᱸᱭ ᱡᱩᱫᱤ ᱟᱵᱚᱣᱟᱜ ᱥᱚᱱᱟ ᱞᱮᱠᱟᱱ ᱥᱚᱨᱮᱥ ᱥᱮᱨᱣᱟ ᱟᱹᱨᱩ ᱯᱷᱮᱨᱟᱣ ᱥᱟᱱᱟᱭᱟ, ᱛᱚᱵᱮ ᱩᱱᱤ ᱫᱚ ᱠᱩᱪᱞᱟᱹ ᱞᱮᱠᱟ ᱵᱚ ᱩᱨᱤᱭᱟ ᱟᱨ ᱵᱟᱹᱨᱩᱰᱟᱝ ᱞᱮᱠᱟ ᱫᱚᱵᱚ ᱠᱷᱟᱞᱮᱭᱟ᱾ ᱱᱚᱣᱟ ᱫᱚ ᱤᱧ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩᱧ ᱢᱮᱱᱮᱫᱼᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱵᱤᱪᱟᱹᱨ ᱨᱮᱫᱚ ᱤᱧ ᱫᱚ ᱱᱚᱣᱟ ᱜᱤᱧ ᱞᱟᱹᱭ ᱵᱩᱴᱟᱹ ᱟᱯᱮᱭᱟ ᱡᱮ ᱵᱮᱨᱮᱞ ᱫᱟᱜ ᱫᱚ ᱪᱚᱰᱚᱨ ᱵᱟᱹᱲᱤᱡ ᱜᱮᱭᱟ, ᱛᱚᱵᱮ ᱯᱤᱞᱪᱩ ᱨᱟᱥᱟ, ᱫᱷᱚᱨᱚᱢ ᱨᱮᱱᱟᱜ ᱨᱟᱥᱟ ᱵᱷᱤᱛᱨᱤ ᱚᱲᱟᱜ ᱨᱮ ᱪᱚᱰᱚᱨ ᱫᱚ ᱵᱟᱭ ᱵᱟᱹᱲᱤᱡᱼᱟ ᱢᱮᱱᱛᱮ ᱱᱚᱣᱟ ᱜᱤᱧ ᱞᱟᱹᱭ ᱵᱩᱴᱟᱹ ᱟᱯᱮ ᱛᱟᱵᱚᱱᱟ ᱵᱚᱭᱦᱟ ᱢᱤᱥᱤ ᱠᱚ᱾ ᱛᱚᱵᱮ ᱥᱟᱱᱟᱢ ᱵᱚᱭᱦᱟ ᱢᱤᱥᱤ ᱠᱚ, ᱟᱯᱮᱭᱟᱜ ᱵᱤᱪᱟᱹᱨ ᱚᱠᱟ ᱞᱮᱠᱟ? ᱥᱟᱱᱟᱢ ᱠᱚᱜᱮ ᱠᱷᱟᱴᱚ ᱢᱟᱪᱷᱟ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱫᱟᱜ ᱪᱮ ᱵᱮᱥᱟ, ᱦᱟᱺᱰᱤ ᱵᱮᱥᱟ, ᱱᱚᱣᱟ ᱜᱮᱯᱮ ᱞᱟᱹᱭᱟᱹᱧ ᱛᱟᱵᱚᱱᱟ ᱟᱵᱚᱣᱟᱜ ᱥᱮᱨᱣᱟ ᱨᱮᱱᱟᱜ ᱦᱤᱥᱟᱹᱵ ᱛᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱫᱚᱦᱲᱟ ᱛᱮ ᱡᱚᱦᱟᱨ᱾ ᱟᱨ ᱥᱟᱞᱠᱷᱟᱱ ᱢᱩᱨᱢᱩ, ᱤᱧᱟᱹᱜ ᱱᱚᱣᱟ ᱵᱷᱤᱰᱤᱭᱳ ᱡᱩᱫᱤ ᱟᱢ ᱴᱷᱮᱱ ᱥᱮᱴᱮᱨᱚᱜᱼᱟ ᱟᱨ ᱤᱧᱟᱹᱜ ᱠᱟᱛᱷᱟᱢ ᱟᱸᱡᱚᱢᱟ ᱟᱨᱮᱢ ᱟᱸᱡᱚᱢᱮᱜᱼᱟ, ᱛᱚᱵᱮ RSS ᱪᱮᱫ ᱠᱟᱱᱟ ᱟᱨ RSS ᱨᱮ ᱡᱩᱲᱟᱹᱣ ᱢᱮᱱᱟᱢᱟ ᱢᱮᱱᱛᱮ ᱟᱨ ᱚᱠᱟ ᱦᱟᱺᱰᱤ ᱵᱟᱹᱲᱤᱡᱼᱟ ᱢᱮᱱᱛᱮ ᱫᱤᱥᱚᱢ ᱦᱚᱲ ᱥᱟᱢᱟᱝ ᱨᱮ ᱯᱩᱥᱴᱟᱹᱣ ᱥᱟᱺᱦᱤᱡ ᱮᱢ ᱨᱚᱲ ᱵᱩᱴᱟᱹ ᱠᱟᱜᱼᱟ᱾ ᱡᱩᱫᱤ ᱟᱢᱟᱜ ᱦᱤᱢᱢᱚᱛ ᱛᱟᱢ ᱢᱮᱱᱟᱜ ᱠᱷᱟᱱ᱾